ᱜᱨᱟᱢᱮᱨ ᱡᱮ ᱢᱚᱲᱚᱞ, ᱢᱟᱹᱡᱷᱤ ᱟᱨ ᱢᱟᱹᱡᱷᱤ ᱵᱩᱰᱷᱤ ᱠᱚ ᱡᱚᱦᱟᱨ ᱦᱚᱴᱚ ᱟᱹᱠᱤᱱ ᱠᱟᱱ ᱛᱟᱦᱮᱸ ᱠᱟᱱᱟ, ᱜᱚᱰ ᱦᱚᱪᱚ ᱟᱹᱠᱤᱱ ᱛᱟᱦᱮᱸ ᱠᱟᱱᱟ ᱡᱚᱠᱷᱚᱱ ᱠᱚ ᱪᱟᱞᱟᱜ ᱠᱟᱱ ᱛᱟᱦᱮᱸ ᱠᱟᱱᱟ ᱵᱟᱦᱨᱮ ᱛᱮ᱾ ᱱᱚᱣᱟ ᱠᱚ ᱱᱮᱛᱟᱨ ᱨᱮᱱ ᱜᱤᱫᱟᱹᱨ ᱯᱤᱫᱟᱹᱨ ᱵᱟᱯᱮ ᱵᱟᱲᱟᱭ ᱛᱟᱵᱚᱱᱟ ᱡᱮ ᱟᱵᱚᱣᱟᱜ ᱥᱟᱱᱛᱟᱲ ᱥᱟᱶᱛᱟ ᱟᱹᱨᱤᱪᱟᱹᱞᱤ ᱪᱮᱫ ᱠᱟᱱᱟ᱾ ᱥᱟᱹᱨᱤ ᱫᱷᱚᱨᱚᱢ ᱫᱚ ᱠᱳᱱᱳ ᱢᱟᱫᱩᱞᱤ ᱫᱚ ᱵᱟᱝ ᱠᱟᱱᱟ, ᱠᱳᱱᱳ ᱠᱚᱵᱚᱡ ᱛᱟᱵᱤᱡ ᱫᱚ ᱵᱟᱝ ᱠᱟᱱᱟ᱾ ᱢᱮᱨᱚᱢ ᱚᱱᱛᱮ ᱪᱟᱞᱟᱣ ᱮᱱ ᱠᱷᱟᱱ ᱰᱟᱝᱨᱤ ᱫᱚᱭᱟ, ᱵᱟᱹᱠᱤ ᱫᱚ ᱫᱩᱲᱩᱵ ᱢᱤᱫ ᱦᱚᱲ ᱟᱹᱪᱩᱨ ᱠᱚᱣᱟ, ᱵᱟᱥᱠᱮᱭᱟᱜ ᱡᱚᱢ ᱦᱚᱸ ᱵᱚᱫᱚᱞᱚᱜᱼᱟ ᱠᱚ᱾ ᱩᱱᱤ ᱡᱚᱢᱮ ᱪᱟᱞᱟᱣ ᱮᱱᱟ, ᱛᱟᱨᱯᱚᱨᱮ ᱟᱨ ᱢᱤᱫ ᱦᱚᱲ ᱪᱟᱞᱟᱜᱼᱟ, ᱵᱚᱫᱚᱞ ᱵᱚᱫᱚᱞ ᱛᱮ ᱯᱟᱹᱨᱤ ᱯᱟᱹᱨᱤ ᱛᱮ᱾ ᱤᱧ ᱩᱢᱮᱨ ᱨᱮᱱ ᱡᱟᱦᱟᱸᱭ ᱦᱮᱱᱟᱜ ᱯᱮᱭᱟ, ᱢᱮᱱ ᱯᱮ ᱱᱚᱣᱟ ᱥᱟᱹᱨᱤᱭᱟ ᱥᱮ ᱵᱟᱝ? ᱱᱮᱛᱟᱨ ᱨᱮᱱ ᱜᱤᱫᱽᱨᱟᱹ ᱠᱚ ᱵᱟᱯᱮ ᱵᱟᱲᱟᱭᱟ ᱱᱚᱣᱟ᱾ ᱰᱟᱝᱨᱤ ᱢᱮᱨᱚᱢ ᱜᱮ ᱵᱟᱹᱱᱩᱜ ᱠᱚ, ᱜᱩᱨᱤᱡ, ᱥᱮᱛᱟᱜ ᱢᱚᱰᱚᱞᱤ ᱞᱟᱹᱜᱤᱫ ᱜᱩᱨᱤᱡ ᱵᱟᱹᱱᱩᱜᱼᱟ, ᱰᱟᱝᱨᱤ ᱵᱟᱹᱱᱩᱜ ᱠᱚ, ᱴᱨᱟᱠᱴᱟᱨ ᱦᱮᱡ ᱟᱠᱟᱱᱟ ᱱᱮᱛᱟᱨ ᱫᱚ᱾ ᱱᱚᱣᱟ ᱮᱱᱴᱟᱨᱴᱮᱱᱢᱮᱱᱴ ᱵᱟ ᱮᱥᱛᱷᱮᱴᱤᱠ ᱥᱟᱭᱤᱰ ᱡᱩᱫᱤ ᱞᱟᱭᱤᱯᱷ ᱨᱮᱭᱟᱜ ᱵᱟᱝ ᱛᱟᱦᱮᱱᱟ, ᱛᱟᱨ ᱵᱷᱤᱛᱨᱤ ᱨᱮ ᱠᱟᱱ ᱛᱟᱵᱚᱱᱟ ᱟᱵᱚᱣᱟᱜ ᱱᱚᱣᱟ ᱫᱷᱚᱨᱚᱢ ᱪᱟᱨᱪᱟᱣ ᱦᱚᱸ, ᱫᱷᱚᱨᱢᱚ ᱪᱚᱨᱪᱟ ᱦᱚᱸ, ᱟᱹᱨᱤᱪᱟᱹᱞᱤ, ᱯᱚᱨᱚᱵᱽ ᱯᱟᱹᱞᱤ, ᱮᱱᱮᱡ ᱥᱮᱨᱮᱧ, ᱵᱚᱸᱜᱟ ᱵᱩᱨᱩ ᱵᱚᱫᱟᱣ, ᱱᱚᱣᱟ ᱥᱟᱱᱟᱢ ᱠᱚ ᱠᱟᱱᱟ ᱱᱚᱣᱟ ᱨᱮ᱾ ᱱᱚᱣᱟ ᱠᱚᱦᱚᱸ ᱡᱤᱣᱤ ᱨᱮᱭᱟᱝ ᱵᱟᱧᱪᱟᱣ ᱨᱮᱭᱟᱜ, ᱡᱤᱭᱚᱱ ᱨᱮᱭᱟᱝ ᱮᱠᱫᱚᱢ ᱡᱟᱝ ᱡᱤᱞ ᱞᱮᱠᱟ ᱚᱝᱥᱚ ᱠᱟᱱᱟ, ᱢᱟᱭᱟᱢ ᱞᱮᱠᱟ ᱚᱝᱥᱚ ᱠᱟᱱᱟ᱾ এবং এই যে মূল্যবোধ, সোশ্যাল ভ্যালুজ যেগুলোকে আমরা বলি, শুধুমাত্র কোথায় ডাইনির দু একজন লোক মারা গিয়েছে, এই কথা বলে সাঁওতালদের সংস্কৃতিকে, তাদের ঐতিহ্যকে উড়িয়ে দেওয়া যাবে না, এটাকে ছোট করা যাবে না। এটা অন্যায় বিচার হবে, ভুল বিচার করা হবে। সব কিছু যে যখন কোনো অনুষ্ঠান হয়, তখন কি করে? তখন আত্মীয় পরিজন তারা করে কি, যেমন আমরা কিছু নিয়ে যাই, কিছু উপহার নিয়ে যাই, বিয়ে বাড়িতে যাই বা অন্নপ্রাশনে যাই, আমাদের করতো কি, একটা ডালা, বাঁশের ডালায় 1 সের চাল, 1 পাই চিড়া, 1 পাই মুড়ি, তেল, নুন, হলুদ, মশলা, এমনকি তামাক পর্যন্ত নিয়ে যেত ওই পরিবারে যেখানে বিপদ ঘটেছে। প্রত্যেকটা আত্মীয় পরিজন এমনি করে সমস্ত উপকরণ, এই সমস্ত দ্রব্য নিয়ে, কোনো উপহার নয়, কোনো টাকা পয়সা নয়। এইবারে ধরুন 100 যদি তার আত্মীয় থাকে, তো সে 100 কেজি চাল সেখানে জড়ো হয়ে গেল। প্রত্যেকটা দ্রব্য এক জায়গায় জমা করলে সেই পরিবারের যে প্রয়োজন, সেই শ্রাদ্ধাদি বলুন বা অন্য কোনো অনুষ্ঠান বলুন, সেইটা সম্পাদন করতে যেসব জিনিসের প্রয়োজন, এইভাবেই সবার অংশগ্রহণে, সবার অবদানে সেটা পরিপূর্ণ হয়ে উঠত এবং যথেষ্ট ভালোভাবে সেই অনুষ্ঠান সম্পন্ন হতো। এখনকার যারা ছেলেমেয়ে আছে, আমাদের সাঁওতাল আদিবাসী ছেলেমেয়েরাও, তারা এই প্রথার কথা, এই নিয়ম তাদের চোখে পড়েনি, তারা দেখে না এখন। এখন তারা দেখে না এইসব, কারণ এখন আর আমার মা বেঁচে নেই, আমার মা আর নিয়ে যাবে না ওইগুলো মাথায় করে। তো এই যে এইগুলো ছিল, কতখানি ছিল যে সমাজ কাকে বলে, সহানুভূতি কাকে বলে, মিলেমিশে থাকা কাকে বলে, এই সামাজিক প্রথার মধ্যে নিহিত ছিল, এখনো আছে। যে ওই উপকরণ নিয়ে যাক, দ্রব্যাদি নিয়ে যাক, কিন্তু মানুষগুলো সামিল হয়। এমন ছিল গ্রামের প্রথা যে দেখা হলে গ্রামে পরস্পরকে কুশল বিনিময় করতো, জোহারও করতো দেখা হলে। যাই হোক, গ্রামীণ একটা সম্পর্ক আছে, দেখা হলে বলতো, "ᱡᱚᱦᱟᱨ ᱜᱮ ᱦᱚᱯᱚᱱ ᱵᱟ ᱥᱮ ᱢᱟᱨᱟᱝ ᱵᱟ।" এবং গ্রামের ছেলেমেয়েরা, যুবক যুবতীরা যখন কোথাও যেত উৎসবে যোগ দিতে বাইরে, গ্রামের বাইরে, গ্রামের যে মোড়ল, ᱢᱟᱹᱡᱷᱤ ᱟᱨ ᱢᱟᱹᱡᱷᱤ ᱵᱩᱰᱷᱤ ᱠᱚ ᱡᱚᱦᱟᱨ ᱦᱚᱴᱚ ᱠᱤᱱ ᱠᱟᱱ ᱛᱟᱦᱮᱸ ᱠᱟᱱᱟ, ᱜᱚᱰ ᱦᱚᱪᱚ ᱠᱤᱱ ᱛᱟᱦᱮᱸ ᱠᱟᱱᱟ ᱡᱚᱠᱷᱚᱱ ᱠᱚ ᱪᱟᱞᱟᱜ ᱠᱟᱱ ᱛᱟᱦᱮᱸ ᱠᱟᱱᱟ ᱵᱟᱦᱨᱮ ᱛᱮ᱾ ᱱᱚᱣᱟ ᱠᱚ ᱱᱮᱛᱟᱨ ᱨᱮᱱ ᱜᱤᱫᱟᱹᱨ ᱯᱤᱫᱟᱹᱨ ᱵᱟᱯᱮ ᱵᱟᱲᱟᱭ ᱛᱟᱵᱚᱱᱟ ᱡᱮ ᱟᱵᱚᱣᱟᱜ ᱥᱟᱱᱛᱟᱲ ᱥᱟᱶᱛᱟ ᱟᱹᱨᱤᱪᱟᱹᱞᱤ ᱪᱮᱫ ᱠᱟᱱᱟ᱾ ᱥᱟᱹᱨᱤ ᱫᱷᱚᱨᱚᱢ ᱫᱚ ᱠᱳᱱᱳ ᱢᱟᱫᱩᱞᱤ ᱫᱚ ᱵᱟᱝ ᱠᱟᱱᱟ, ᱠᱳᱱᱳ ᱠᱚᱵᱚᱡ ᱛᱟᱵᱤᱡ ᱫᱚ ᱵᱟᱝ ᱠᱟᱱᱟ ᱡᱮ ᱚᱱᱟ ᱫᱚ ᱯᱚᱴᱞᱟ ᱠᱮᱫᱟ ᱠᱟᱠᱱᱟ ᱞᱮᱠᱟ ᱟᱨ ᱛᱤᱨᱮ ᱵᱟᱹᱡᱩ ᱨᱮ ᱚᱱᱟ ᱫᱚ ᱛᱚᱞ ᱟᱫᱮᱭᱟ ᱵᱚᱱ ᱰᱩᱞᱩᱣᱟᱹ ᱴᱷᱮᱱ᱾ ᱱᱚᱣᱟ ᱠᱚᱫᱚ ᱟᱵᱚᱣᱟᱜ ᱟᱹᱨᱤᱪᱟᱹᱞᱤ ᱵᱷᱤᱛᱨᱤ ᱛᱮ ᱥᱟᱹᱨᱤ ᱫᱷᱚᱨᱚᱢ ᱫᱚ ᱡᱤᱭᱟᱹᱣ ᱦᱮᱱᱟᱜ ᱟᱱ, ᱡᱮᱣᱮᱫ ᱦᱮᱱᱟᱜ ᱟᱱ, ᱵᱟᱧᱪᱟᱣ ᱦᱮᱱᱟᱜ ᱟᱱ᱾ ᱟᱨ ᱱᱚᱣᱟ ᱟᱹᱨᱤᱪᱟᱹᱞᱤ ᱠᱚᱜᱮ ᱦᱩᱭᱩᱜ ᱠᱟᱱᱟ ᱥᱟᱹᱨᱤ ᱫᱷᱚᱨᱚᱢ ᱨᱮᱭᱟᱜ ᱟᱥᱚᱞ ᱛᱮᱫ ᱠᱚᱫᱚ, ᱡᱟᱦᱟᱸ ᱠᱚ ᱵᱳᱭᱥᱤᱥᱴᱚ ᱠᱚ ᱢᱮᱛᱟᱜᱼᱟ, ᱡᱟᱦᱟᱸ ᱠᱮᱨᱮᱠᱴᱟᱨᱤᱥᱴᱤᱠᱥ ᱠᱚ ᱢᱮᱛᱟᱜᱼᱟ᱾ ᱱᱚᱣᱟ ᱠᱚᱨᱮ ᱰᱟᱝᱨᱤ ᱦᱚᱸᱠᱚ ᱜᱩᱯᱤᱭᱟ ᱢᱤᱫ ᱛᱮ, ᱢᱤᱫ ᱥᱚᱸᱜᱮ ᱛᱮ ᱡᱚᱛᱚ ᱜᱩᱯᱤ ᱠᱚ ᱯᱟᱹᱨᱤ ᱯᱟᱹᱨᱤ ᱛᱮᱠᱚ ᱟᱹᱪᱩᱨ ᱠᱚᱣᱟ᱾ ᱢᱮᱨᱚᱢ ᱚᱱᱛᱮᱭ ᱪᱟᱞᱟᱣ ᱮᱱ ᱠᱷᱟᱱ ᱰᱟᱝᱨᱤ ᱫᱩᱭᱟ, ᱵᱟᱹᱠᱤ ᱫᱚ ᱢᱤᱫ ᱦᱚᱲ ᱟᱹᱪᱩᱨ ᱠᱚᱣᱟ᱾ ᱵᱟᱥᱠᱮᱭᱟᱜ ᱡᱚᱢ ᱦᱚᱸ ᱵᱚᱫᱚᱞᱚᱜᱼᱟ ᱠᱚ, ᱩᱱᱤ ᱡᱚᱢᱮ ᱪᱟᱞᱟᱣ ᱮᱱᱟ, ᱛᱟᱨᱯᱚᱨᱮ ᱟᱨ ᱢᱤᱫ ᱦᱚᱲ ᱪᱟᱞᱟᱜᱼᱟ, ᱵᱚᱫᱚᱞ ᱵᱚᱫᱚᱞ ᱛᱮ ᱯᱟᱹᱨᱤ ᱯᱟᱹᱨᱤ ᱛᱮ᱾ ᱤᱧ ᱩᱢᱮᱨ ᱨᱮᱱ ᱡᱟᱦᱟᱸᱭ ᱦᱮᱱᱟᱜ ᱯᱮᱭᱟ, ᱢᱮᱱ ᱯᱮ ᱱᱚᱣᱟ ᱥᱟᱹᱨᱤᱭᱟ ᱥᱮ ᱵᱟᱝ? ᱱᱮᱛᱟᱨ ᱨᱮᱱ ᱜᱤᱫᱽᱨᱟᱹ ᱠᱚ ᱵᱟᱯᱮ ᱵᱟᱲᱟᱭᱟ ᱱᱚᱣᱟ᱾ ᱰᱟᱝᱨᱤ ᱢᱮᱨᱚᱢ ᱜᱮ ᱵᱟᱹᱱᱩᱜ ᱠᱚ, ᱜᱩᱨᱤᱡ, ᱥᱮᱛᱟᱜ ᱢᱚᱰᱚᱞᱤ ᱞᱟᱹᱜᱤᱫ ᱜᱩᱨᱤᱡ ᱵᱟᱹᱱᱩᱜᱼᱟ, ᱰᱟᱝᱨᱤ ᱵᱟᱹᱱᱩᱜ ᱠᱚ, ᱴᱨᱟᱠᱴᱟᱨ ᱦᱮᱡ ᱟᱠᱟᱱᱟ ᱱᱮᱛᱟᱨ ᱫᱚ, ᱴᱮᱠᱱᱳᱞᱚᱡᱤᱠᱟᱞ ᱨᱮᱵᱷᱚᱞᱩᱥᱚᱱ ᱦᱩᱭ ᱟᱠᱟᱱᱟ᱾ ᱛᱚ ᱡᱚᱛᱚ ᱜᱮ ᱢᱮᱠᱟᱱᱤᱠᱮᱞᱤ ᱡᱚᱛᱚ, ᱢᱟᱱᱮ, human needs cannot be met mechanically only. ᱱᱩᱠᱩ ᱫᱚ ᱞᱤᱵᱷᱤᱝ ᱵᱤᱝ ᱠᱟᱱᱟ ᱠᱚ᱾ ᱟᱵᱚ ᱫᱚ ᱢᱟᱭᱟᱢ ᱡᱤᱞ ᱨᱮᱱ ᱦᱚᱲᱢᱚ ᱠᱟᱱ ᱛᱟᱵᱚᱱᱟ, ᱟᱵᱚ ᱫᱚ ᱢᱮᱲᱦᱮᱫ ᱫᱚᱵᱚᱱ, ᱫᱷᱤᱨᱤ ᱫᱚᱵᱚᱱ ᱵᱟᱝ ᱠᱟᱱᱟ᱾ ᱡᱚᱛᱚ ᱜᱮ ᱚᱱᱠᱟᱱ ᱢᱮᱥᱤᱱ ᱛᱮ ᱟᱵᱚᱣᱟᱜ ᱡᱟᱵᱚᱛᱤᱭᱚ ᱱᱮᱥᱮᱥᱤᱴᱤ ᱱᱚᱣᱟ ᱫᱚ ᱛᱤᱥ ᱦᱚᱸ ᱵᱟᱝ ᱯᱩᱨᱩᱱ ᱫᱟᱲᱮᱭᱟᱜᱼᱟ᱾ ᱱᱚᱣᱟ ᱨᱮ ᱢᱤᱫᱴᱟᱝ ᱤᱛᱷᱤᱠᱟᱞ, ᱢᱤᱫᱴᱟᱝ ᱮᱥᱛᱷᱮᱴᱤᱠ, ᱢᱤᱫᱴᱟᱝ ᱫᱤᱠ ᱦᱮᱱᱟᱜᱼᱟ ᱱᱚᱣᱟ ᱡᱤᱣᱤ ᱨᱮᱭᱟᱜ, ᱡᱤᱭᱚᱱ ᱨᱮᱭᱟᱜ, ᱟᱵᱚᱣᱟᱜ ᱞᱟᱭᱤᱯᱷ ᱥᱴᱟᱭᱤᱞ ᱨᱮᱭᱟᱜ᱾ ᱯᱨᱚᱛᱮᱠ ᱦᱤᱭᱩᱢᱮᱱ ᱵᱤᱝ ᱟᱜ ᱜᱮ ᱦᱮᱱᱟᱜᱼᱟ, ᱮᱥᱛᱷᱮᱴᱤᱠ ᱢᱤᱫᱴᱟᱝ ᱥᱟᱭᱤᱰ ᱦᱮᱱᱟᱜᱼᱟ᱾ ᱱᱚᱣᱟ ᱪᱷᱟᱲᱟ ᱵᱟᱵᱚᱱ ᱵᱟᱧᱪᱟᱣ ᱠᱚᱣᱟ ᱢᱟᱹᱱᱢᱤ᱾ ᱮᱠᱮᱱ ᱡᱚᱢ ᱡᱩᱫᱤ ᱵᱚᱱ ᱵᱟᱧᱪᱟᱣ ᱠᱚᱣᱟ, ᱱᱚᱜᱼᱚᱭ ᱡᱮ ᱠᱟᱞᱪᱟᱨᱟᱞ ᱵᱟ ᱞᱟᱠᱪᱟᱨ ᱡᱟᱦᱟᱸ ᱵᱚᱱ ᱢᱮᱱᱫᱟ, ᱱᱚᱣᱟ ᱪᱷᱟᱲᱟ ᱮᱠᱮᱱ ᱡᱚᱢᱟᱜ ᱧᱩᱣᱟᱜ ᱵᱚᱱ ᱞᱮᱠᱷᱟᱱ ᱜᱮᱵᱚᱱ ᱵᱟᱧᱪᱟᱜᱼᱟ, ᱟᱨ ᱟᱵᱚᱣᱟᱜ ᱠᱳᱱᱳ ᱞᱟᱹᱠᱛᱤ ᱵᱟᱹᱱᱩᱜᱼᱟ᱾ ᱦᱚᱨᱚᱜ ᱵᱟᱸᱫᱮ ᱛᱟᱦᱮᱱ ᱚᱲᱟᱜ ᱦᱩᱭ ᱞᱮᱱᱠᱷᱟᱱ ᱜᱮ ᱟᱨ ᱵᱟᱹᱱᱩᱜᱼᱟᱱ᱾ ᱟᱵᱚᱣᱟᱜ ᱢᱚᱱᱮ ᱨᱮᱭᱟᱜ, ᱟᱵᱚᱣᱟᱜ ᱢᱤᱫᱴᱟᱝ ᱱᱚᱣᱟ ᱨᱮᱭᱟᱜ ᱦᱚᱸ ᱢᱤᱫᱴᱮᱡ ᱨᱮᱸᱜᱮᱡ ᱦᱮᱱᱟᱜ, ᱢᱤᱫᱴᱟᱝ ᱪᱟᱦᱤᱫᱟ ᱦᱮᱱᱟᱜᱼᱟ᱾ ᱮᱱᱮᱡ ᱥᱮᱨᱮᱧ ᱵᱚᱞᱚ, ᱮᱴᱟᱜ ᱮᱱᱴᱟᱨᱴᱮᱱᱢᱮᱱᱴ ᱵᱚᱞᱚ, ᱡᱩᱫᱤ ᱵᱟᱢ ᱧᱟᱢᱟ, ᱛᱟᱦᱞᱮ ᱦᱟᱡᱟᱨ ᱨᱚᱠᱚᱢ ᱪᱤᱱᱛᱟᱹ ᱵᱚᱦᱚᱜ ᱨᱮ ᱵᱚᱞᱚ ᱟᱢᱟ, ᱮᱠᱫᱚᱢ ᱟᱡᱵᱟᱡᱟᱜ ᱟᱢ, ᱟᱨ ᱵᱚᱦᱚᱜ ᱵᱟᱹᱲᱤᱡᱚᱜ ᱛᱟᱢᱟᱢ, ᱯᱟᱜᱽᱞᱟ ᱩᱛᱟᱹᱨᱚᱜᱼᱟ᱾ ᱡᱩᱫᱤ ᱱᱚᱣᱟ ᱠᱚ, ᱱᱚᱣᱟ ᱮᱱᱴᱟᱨᱴᱮᱱᱢᱮᱱᱴ ᱵᱟ ᱮᱥᱛᱷᱮᱴᱤᱠ ᱥᱟᱭᱤᱰ ᱡᱩᱫᱤ ᱞᱟᱭᱤᱯᱷ ᱨᱮᱭᱟᱜ ᱵᱟᱝ ᱛᱟᱦᱮᱱᱟ, ᱛᱟᱨ ᱵᱷᱤᱛᱨᱤ ᱨᱮ ᱠᱟᱱ ᱛᱟᱵᱚᱱᱟ ᱟᱵᱚᱣᱟᱜ ᱱᱚᱣᱟ ᱫᱷᱚᱨᱚᱢ ᱪᱚᱨᱪᱟᱣ ᱦᱚᱸ, ᱫᱷᱚᱨᱢᱚ ᱪᱚᱨᱪᱟ ᱦᱚᱸ, ᱟᱹᱨᱤᱪᱟᱹᱞᱤ, ᱯᱚᱨᱚᱵᱽ ᱯᱟᱹᱞᱤ, ᱮᱱᱮᱡ ᱥᱮᱨᱮᱧ, ᱵᱚᱸᱜᱟ ᱵᱩᱨᱩ ᱵᱚᱫᱟᱣ, ᱱᱚᱣᱟ ᱥᱟᱱᱟᱢ ᱠᱚ ᱠᱟᱱᱟ ᱱᱚᱣᱟ ᱨᱮ᱾ ᱱᱚᱣᱟ ᱠᱚᱦᱚᱸ ᱡᱤᱣᱤ ᱨᱮᱭᱟᱝ ᱵᱟᱧᱪᱟᱣ ᱨᱮᱭᱟᱜ, ᱡᱤᱭᱚᱱ ᱨᱮᱭᱟᱝ ᱮᱠᱫᱚᱢ ᱡᱟᱝ ᱡᱤᱞ ᱞᱮᱠᱟ ᱚᱝᱥᱚ ᱠᱟᱱᱟ, ᱢᱟᱭᱟᱢ ᱞᱮᱠᱟ ᱚᱝᱥᱚ ᱠᱟᱱᱟ ᱡᱤᱣᱤ ᱵᱟᱧᱪᱟᱣ ᱨᱮᱭᱟᱜ᱾ ᱱᱚᱣᱟ ᱠᱚ ᱵᱟᱫ ᱠᱟᱛᱮ ᱵᱟᱵᱚᱱ ᱵᱟᱧᱪᱟᱣ ᱫᱟᱲᱮᱭᱟᱜᱼᱟ᱾ ᱛᱚ ᱱᱚᱣᱟ ᱛᱮᱦᱮᱧᱟᱜ ᱡᱟᱦᱟᱸ ᱟᱵᱚᱣᱟᱜ ᱜᱟᱞᱢᱟᱨᱟᱣ, ᱱᱚᱜᱼᱚᱭ ᱡᱮ ᱢᱟᱱᱮ ᱠᱳᱰ ᱠᱚᱢᱤᱴᱤ ᱵᱚᱱ ᱢᱮᱱᱫᱟ, ᱡᱮ ᱥᱟᱹᱨᱤ ᱫᱷᱚᱨᱚᱢ ᱠᱳᱰ ᱠᱚᱢᱤᱴᱤ᱾ ᱟᱪᱪᱷᱟ, ᱢᱚᱱᱮ ᱠᱚᱨᱚ ᱯᱚᱥᱪᱤᱢ ᱵᱟᱝᱞᱟ ᱥᱚᱨᱠᱟᱨᱮ ᱮᱥᱮᱢᱵᱞᱤ ᱨᱮ ᱵᱤᱞᱮ ᱯᱟᱥ ᱟᱠᱟᱫᱟ, ᱨᱮᱠᱚᱢᱮᱱᱰᱮᱱᱥ ᱠᱮᱫᱟᱭ, ᱪᱟᱞᱟᱣ ᱮᱱᱟ ᱫᱤᱞᱞᱤ ᱛᱮ ᱥᱮᱱᱴᱨᱟᱞ ᱜᱚᱵᱷᱚᱨᱱᱢᱮᱱᱴ ᱴᱷᱮᱱ, ᱩᱱᱠᱩ ᱠᱚ ᱮᱢᱟ ᱟᱫᱟ ᱮᱯᱨᱩᱵᱷᱮᱞ, ᱵᱟᱛᱟᱣ ᱠᱮᱫᱟ ᱠᱚ, ᱠᱳᱰ ᱠᱚ ᱮᱢᱟᱫ ᱵᱚᱱᱟ᱾ ᱛᱟᱦᱞᱮ ᱪᱟᱵᱟᱭᱮᱱᱟ ᱠᱤ ᱠᱟᱹᱢᱤ ᱟᱵᱚᱣᱟᱜ? ᱛᱟᱦᱞᱮ ᱟᱵᱚ ᱫᱚ ᱠᱤ ᱮᱠᱮᱱ ᱠᱳᱰ ᱧᱟᱢ ᱞᱟᱹᱜᱤᱫ ᱜᱮᱵᱚᱱ ᱞᱟᱹᱲᱦᱟᱹᱭ ᱠᱟᱱᱟ? ᱪᱤᱠᱟᱛᱮ ᱟᱵᱚᱣᱟᱜ ᱱᱚᱣᱟ ᱠᱚ ᱟᱹᱨᱤᱪᱟᱹᱞᱤ, ᱥᱟᱹᱨᱤ ᱫᱷᱚᱨᱚᱢ ᱡᱮᱣᱮᱫ ᱡᱮᱣᱮᱫ ᱵᱟᱧᱪᱟᱣ ᱛᱟᱦᱮᱱᱟ ᱩᱱᱫᱤᱱ ᱠᱷᱚᱱ ᱟᱵᱚᱨᱮᱱ ᱦᱟᱯᱲᱟᱢ ᱠᱚ ᱪᱮᱫ ᱞᱮᱠᱟ ᱠᱟᱛᱮ ᱠᱚ ᱡᱤᱭᱟᱹᱲ ᱫᱚᱦᱚ ᱟᱠᱟᱫᱟ, ᱪᱤᱠᱟᱛᱮ ᱟᱨᱚ ᱱᱮᱠᱥᱴ ᱡᱮᱱᱟᱨᱮᱥᱚᱱ ᱴᱷᱮᱱ ᱪᱮᱫ ᱞᱮᱠᱟ ᱠᱟᱛᱮ ᱪᱟᱞᱟᱜᱼᱟ, ᱱᱚᱣᱟ ᱪᱤᱱᱛᱟᱹ ᱞᱟᱜᱟᱣ ᱵᱚᱱᱟ᱾ ᱡᱮ ᱠᱳᱱᱳ ᱡᱤᱱᱤᱥ ᱜᱮ ᱛᱚᱞ ᱢᱚᱴᱨᱟ ᱠᱟᱛᱮ ᱡᱩᱫᱤᱢ ᱫᱚᱦᱚ ᱠᱟᱫᱟ, ᱡᱟᱦᱟᱸ ᱛᱤᱱᱟᱹᱜ ᱥᱟᱯᱷᱟ ᱯᱷᱟᱨᱪᱟ ᱡᱤᱱᱤᱥ ᱜᱮ ᱦᱩᱭ ᱦᱚᱪᱚᱣᱟᱜ ᱥᱮ, ᱟᱭᱢᱟ ᱫᱤᱱ ᱛᱟᱦᱮᱱ ᱠᱷᱟᱱ ᱚᱱᱟ ᱨᱮ ᱫᱷᱩᱲᱤ ᱡᱚᱢᱟᱜᱼᱟ, ᱢᱟᱹᱭᱞᱟᱹ᱾